ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱞᱮᱜᱮ ᱯᱟᱱᱩᱥᱚᱠᱷᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱯᱟᱱᱩᱥᱚᱠᱷᱤ ᱴᱩᱰᱩ ᱟᱨ ᱵᱟᱞᱤᱠᱟ ᱢᱩᱨᱢᱩ᱾ ᱯᱟᱱᱩᱥᱚᱠᱷᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱟᱱᱩᱥᱚᱠᱷᱤ ᱴᱩᱰᱩ ᱟᱨ ᱵᱟᱞᱤᱠᱟ ᱢᱩᱨᱢᱩ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ ᱡᱮ ᱡᱮᱜᱮᱛ ᱡᱚᱠᱷᱚᱱ ᱜᱮ ᱟᱱᱟᱴ ᱨᱮᱭ ᱯᱟᱲᱟᱣ ᱟᱠᱟᱱᱟ, ᱩᱱᱠᱷᱟᱱ ᱜᱮ ᱫᱤᱥᱚᱢ ᱚᱱᱟ ᱨᱮᱱᱟᱜ ᱥᱚᱢᱟᱫᱷᱟᱱ ᱨᱮᱭ ᱞᱟᱦᱟ ᱦᱮᱡ ᱟᱠᱟᱱᱟ᱾ ᱱᱚᱣᱟ ᱜᱮ ᱟᱡ ᱫᱚ ᱱᱟᱣᱟᱱ ᱫᱤᱥᱚᱢ ᱨᱮᱭᱟᱜ ᱫᱟᱲᱮ ᱢᱮᱱᱛᱮᱭ ᱧᱩᱢ ᱟᱠᱟᱫᱟ᱾ ᱢᱟᱨᱟᱝ ᱢᱚᱱᱛᱨᱤ ᱫᱚ ᱦᱚᱞᱟ ᱧᱤᱫᱟᱹ ᱡᱟᱨᱢᱟᱱᱤ ᱨᱮᱱᱟᱜ ᱵᱟᱨᱞᱤᱱ ᱨᱮ ᱵᱷᱟᱨᱚᱛᱤᱭᱚ ᱠᱚᱣᱟᱜ ᱥᱟᱯᱲᱟᱣ ᱢᱤᱫ ᱟᱠᱷᱲᱟ ᱨᱮ ᱟᱡᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ, ᱫᱤᱥᱚᱢ ᱨᱮᱱ ᱢᱟᱹᱱᱢᱤ ᱠᱚ ᱡᱚᱠᱷᱚᱱ ᱡᱩᱢᱤᱫ ᱛᱮ ᱵᱤᱠᱟᱹᱥ ᱨᱮᱱᱟᱜ ᱡᱚᱥ ᱨᱮᱠᱚ ᱠᱟᱹᱢᱤᱭᱟ, ᱛᱚᱠᱷᱚᱱ ᱮᱱᱟᱜ ᱜᱮ ᱚᱱᱟ ᱫᱤᱥᱚᱢ ᱨᱮᱱᱟᱜ ᱞᱟᱦᱟᱱᱛᱤ ᱦᱩᱭᱩᱜᱚᱜᱼᱟ᱾ ᱱᱚᱣᱟ ᱞᱟᱦᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱡᱟᱨᱢᱟᱱᱤ ᱨᱮᱱ ᱪᱟᱱᱥᱮᱞᱚᱨ ᱳᱞᱟᱯ ᱥᱳᱞᱡ ᱛᱟᱹᱠᱤᱱ ᱵᱮᱯᱟᱨ ᱵᱟᱹᱱᱤᱡᱽ ᱮᱢᱟᱱᱟᱜ ᱱᱤᱭᱟᱹ ᱛᱮᱱᱟᱜ ᱜᱟᱞᱢᱟᱨᱟᱣ ᱨᱮᱠᱤᱱ ᱥᱮᱞᱮᱫ ᱞᱮᱱᱟ᱾ ᱛᱟᱭᱚᱢ ᱛᱮ ᱢᱟᱨᱟᱝ ᱢᱚᱱᱛᱨᱤ ᱥᱚᱫᱚᱨ ᱟᱠᱟᱫᱟᱭ ᱟᱡᱟᱜ ᱥᱚᱨᱠᱟᱨ ᱡᱩᱫᱟᱹ ᱡᱩᱫᱟᱹ ᱠᱷᱮᱛᱨᱚ ᱨᱮ ᱟᱹᱰᱤ ᱰᱷᱮᱨ ᱥᱩᱫᱷᱨᱟᱹᱣ ᱟᱱᱟᱜ ᱠᱟᱹᱢᱤ ᱨᱮ ᱠᱟᱹᱢᱤ ᱠᱚᱨᱟᱣ ᱟᱠᱟᱫᱟ᱾ ᱵᱷᱟᱨᱚᱛ ᱨᱮ ᱥᱴᱟᱨᱴᱟᱯ ᱟᱨ ᱤᱭᱩᱱᱤᱠᱚᱨᱱ ᱥᱚᱝᱥᱛᱷᱟ ᱠᱚᱨᱮᱱᱟᱜ ᱞᱮᱠᱷᱟ ᱠᱮᱨᱢᱮᱛᱮ ᱵᱟᱹᱲᱛᱤᱜ ᱠᱟᱱᱟ᱾ ᱫᱩᱯᱲᱩᱵ ᱨᱮ ᱵᱟᱱᱟᱨ ᱫᱤᱥᱚᱢ ᱨᱤᱱ ᱥᱚᱨᱠᱟᱨᱤ ᱢᱟᱬᱛᱮ ᱠᱚ ᱵᱮᱜᱚᱨ ᱦᱚᱸ ᱠᱚᱭᱮᱠᱴᱤ ᱥᱚᱝᱥᱛᱷᱟ ᱨᱮᱱ ᱢᱩᱠᱷᱤᱭᱟᱹ ᱚᱯᱷᱤᱥᱟᱨ ᱠᱚ ᱥᱮᱴᱮᱨ ᱠᱚ ᱛᱟᱦᱮᱸ ᱠᱟᱱᱟ᱾ ᱯᱮ ᱫᱤᱥᱚᱢᱟᱜ ᱥᱟᱸᱜᱷᱟᱨ ᱨᱮᱭᱟᱜ ᱫᱚᱥᱟᱨ ᱯᱚᱨᱵᱚ ᱨᱮ ᱢᱟᱨᱟᱝ ᱢᱚᱱᱛᱨᱤ ᱫᱚ ᱛᱮᱦᱮᱧ ᱰᱮᱱᱢᱟᱨᱠ ᱨᱮᱱ ᱢᱟᱨᱟᱝ ᱢᱚᱱᱛᱨᱤ ᱢᱮᱴᱮ ᱯᱷᱨᱮᱰᱮᱨᱤᱠᱥᱚᱱ ᱥᱟᱶ ᱱᱮᱣᱛᱟ ᱛᱮ ᱠᱳᱯᱮᱱᱦᱮᱜᱮᱱ ᱨᱮ ᱥᱮᱱ ᱥᱮᱴᱮᱨᱚᱜ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱚᱸᱰᱮ ᱩᱱᱤᱠᱤᱱ ᱫᱚ ᱫᱤᱥᱚᱢ ᱠᱤᱱᱟᱜ ᱵᱟᱨ ᱯᱟᱦᱴᱟᱲᱤ ᱡᱩᱫᱟᱹ ᱡᱩᱫᱟᱹ ᱵᱤᱥᱚᱭ ᱱᱤᱭᱮᱛᱮ ᱫᱩᱲᱩᱵ ᱧᱟᱯᱟᱢ ᱨᱮᱱᱟᱜ ᱠᱟᱛᱷᱟ ᱦᱮᱱᱟᱜ ᱟᱠᱟᱫ ᱛᱟᱹᱠᱤᱱᱟ᱾ ᱵᱟᱪᱷᱚᱱ ᱠᱚᱢᱤᱥᱚᱱ ᱫᱚ ᱩᱲᱤᱥᱥᱟ, ᱠᱮᱨᱟᱞᱟ ᱟᱨ ᱩᱛᱛᱚᱨᱟᱠᱷᱚᱸᱰ ᱨᱮᱭᱟᱜ ᱯᱮᱭᱟ ᱵᱤᱫᱷᱟᱱ ᱥᱚᱵᱷᱟ ᱟᱥᱚᱱ ᱨᱮᱱᱟᱜ ᱫᱚᱦᱲᱟ ᱵᱟᱪᱷᱱᱟᱣ ᱥᱮ ᱩᱯᱚᱱᱤᱨᱵᱟᱪᱚᱱ ᱨᱮᱱᱟᱜ ᱱᱮᱰᱟ ᱢᱟᱦᱟᱭ ᱪᱷᱟᱹᱴᱭᱟᱹᱨ ᱟᱠᱟᱫᱟ᱾ ᱛᱚᱸᱜᱮ ᱪᱟᱸᱫᱚ ᱨᱮᱭᱟᱜ ᱫᱟᱨᱟᱠᱟᱱ 31 ᱢᱟᱹᱦᱤᱛ ᱦᱤᱞᱳᱜ ᱩᱲᱤᱥᱥᱟ ᱨᱮᱭᱟᱜ ᱵᱨᱚᱡᱚᱨᱟᱡᱽᱱᱚᱜᱚᱨ, ᱠᱮᱨᱟᱞᱟ ᱨᱮᱭᱟᱜ ᱛᱨᱤᱝᱠᱟᱵᱚᱜᱽᱨᱟ ᱟᱨ ᱩᱛᱛᱚᱨᱟᱠᱷᱚᱸᱰ ᱨᱮᱭᱟᱜ ᱪᱚᱢᱯᱟᱵᱚᱛ ᱠᱮᱱᱫᱨᱚ ᱨᱮᱱᱟᱜ ᱵᱷᱳᱴ ᱟᱛᱟᱝᱚᱜᱼᱟ᱾ ᱱᱚᱣᱟ ᱞᱟᱹᱜᱤᱫ ᱛᱮ ᱜᱟᱯᱟ ᱱᱳᱴᱤᱥ ᱡᱟᱹᱨᱤᱜᱼᱟ᱾ ᱟᱛᱟᱝ ᱵᱷᱳᱴ ᱫᱚ ᱞᱮᱠᱷᱟᱜᱼᱟ 3 ᱡᱩᱱ᱾ ᱯᱮ ᱫᱷᱟᱣ ᱠᱷᱮᱢᱚᱛᱟ ᱨᱮ ᱦᱮᱡ ᱛᱟᱭᱚᱢ ᱥᱮᱨᱢᱟ ᱯᱩᱨᱟᱹᱣ ᱨᱮ ᱯᱚᱱᱚᱛ ᱥᱚᱨᱠᱟᱨ ᱫᱚ ᱟᱨᱦᱚᱸ 20 ᱞᱟᱠᱷ ᱡᱚᱱᱟ ᱛᱤᱨᱞᱟᱹ ᱦᱚᱯᱚᱱᱟᱜ ᱛᱤᱨᱮ ᱞᱚᱠᱠᱷᱤᱨ ᱵᱷᱟᱱᱰᱟᱨ ᱯᱟᱱᱛᱷᱟ ᱨᱮᱱᱟᱜ ᱴᱟᱠᱟ ᱮᱢ ᱪᱟᱞ ᱨᱮᱱᱟᱜ ᱮ ᱥᱤᱫᱽᱫᱷᱟᱱᱛᱚ ᱟᱠᱟᱫᱟ᱾ ᱢᱮᱭᱟᱝ ᱦᱚᱸ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱥᱟᱯᱲᱟᱣ ᱟᱠᱷᱲᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱚᱭᱮᱠ ᱡᱚᱱᱟ ᱩᱯᱚᱵᱷᱳᱠᱛᱟ ᱟᱜ ᱛᱤᱨᱮ ᱱᱚᱣᱟ ᱴᱟᱠᱟᱭ ᱮᱢ ᱪᱟᱞᱟ ᱢᱮᱱᱛᱮ ᱱᱚᱵᱟᱱᱱᱚ ᱟᱜ ᱠᱷᱚᱵᱚᱨ ᱨᱮ ᱵᱟᱰᱟᱭ ᱟᱠᱟᱱᱟ᱾ ᱥᱟᱨᱮᱡ ᱠᱚᱣᱟᱜ ᱫᱚ ᱥᱚᱨᱟᱥᱚᱨᱤ ᱵᱮᱝᱠ ᱮᱠᱟᱣᱩᱱᱴ ᱨᱮᱠᱚ ᱠᱳᱞᱟ᱾ ᱱᱚᱛᱮ ᱥᱚᱨᱠᱟᱨᱟᱜ ᱥᱮᱨᱢᱟ ᱯᱩᱨᱟᱹᱣ ᱨᱮ ᱡᱩᱫᱟᱹ ᱡᱩᱫᱟᱹ ᱥᱟᱶᱛᱟᱨᱤ ᱥᱩᱨᱚᱠᱠᱷᱟ ᱯᱟᱱᱛᱷᱟ ᱪᱤᱠᱟᱹᱛᱮ ᱟᱨᱦᱚᱸ ᱟᱹᱰᱤ ᱰᱷᱮᱨ ᱠᱟᱭᱛᱮ ᱢᱟᱹᱱᱢᱤ ᱠᱚ ᱴᱷᱮᱱ ᱤᱫᱤ ᱥᱮᱴᱮᱨ ᱜᱟᱱᱚᱜᱼᱟ, ᱚᱱᱟ ᱱᱤᱭᱟᱹ ᱯᱚᱱᱚᱛ ᱥᱚᱨᱠᱟᱨᱮ ᱟᱹᱦᱤ ᱵᱷᱟᱹᱵᱤᱭᱮᱫᱟ᱾ ᱚᱱᱟ ᱞᱟᱹᱜᱤᱫ ᱛᱮ ᱥᱚᱨᱠᱟᱨᱟᱜ ᱡᱩᱫᱟᱹ ᱡᱩᱫᱟᱹ ᱯᱚᱨᱤᱠᱚᱞᱯᱚᱱᱟ ᱟᱨ ᱯᱨᱚᱪᱟᱨ ᱛᱟᱞᱟᱛᱮ ᱵᱟᱪᱷᱟᱣ ᱦᱟᱛᱟᱣ ᱵᱮᱯᱟᱨ ᱨᱮ ᱚᱨᱛᱷᱚ ᱥᱚᱪᱤᱵᱽ ᱢᱚᱱᱳᱡᱽ ᱯᱚᱱᱛ ᱦᱚᱞᱟᱱᱚᱜ ᱮ ᱜᱟᱞᱢᱟᱨᱟᱣ ᱠᱟᱱᱟ᱾ ᱡᱩᱫᱟᱹ ᱡᱩᱫᱟᱹ ᱡᱮᱞᱟ ᱥᱟᱥᱚᱠ ᱠᱚ ᱱᱚᱣᱟ ᱨᱮ ᱥᱮᱞᱮᱫ ᱠᱚ ᱛᱟᱦᱮᱸ ᱠᱟᱱᱟ᱾ ᱯᱚᱵᱤᱛᱨᱚ ᱨᱚᱢᱡᱟᱱ ᱪᱟᱸᱫᱚ ᱢᱩᱪᱟᱹᱫ ᱠᱟᱛᱮ ᱛᱮᱦᱮᱧ ᱫᱚ ᱠᱷᱩᱥᱤ ᱨᱮᱱᱟᱜ ᱤᱫ ᱯᱚᱨᱚᱵᱽ᱾ ᱵᱟᱨ ᱥᱮᱨᱢᱟ ᱠᱚᱨᱳᱱᱟ ᱯᱚᱨᱤᱥᱛᱷᱤᱛᱤ ᱯᱟᱨᱚᱢ ᱠᱟᱛᱮ ᱱᱮᱥ ᱯᱷᱮᱨ ᱢᱤᱫ ᱫᱷᱟᱣ ᱤᱫ ᱨᱮᱱᱟᱜ ᱨᱟᱹᱥᱠᱟᱹ ᱨᱮᱠᱚ ᱢᱟᱛᱟᱣ ᱠᱟᱱᱟ ᱛᱩᱲᱩᱠ ᱜᱟᱛᱟᱠ ᱨᱤᱱ ᱢᱟᱱᱣᱟ ᱠᱚ᱾ ᱨᱮᱰ ᱨᱳᱰ ᱨᱮ ᱤᱫ ᱞᱟᱥᱟᱲᱦᱮᱫ ᱛᱮ ᱵᱤᱥᱮᱥ ᱱᱟᱢᱟᱡᱽ ᱯᱟᱲᱦᱟᱣ ᱨᱮᱱᱟᱜ ᱟᱠᱷᱲᱟ ᱥᱟᱯᱲᱟᱣ ᱞᱮᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱛᱨᱤᱱᱚᱢᱩᱞ ᱠᱚᱝᱜᱨᱮᱥ ᱨᱮᱱ ᱥᱚᱨᱵᱚ ᱵᱷᱟᱨᱚᱛᱤᱭᱚ ᱥᱟᱫᱷᱟᱨᱚᱱ ᱥᱚᱢᱯᱟᱫᱚᱠ ᱚᱵᱷᱤᱥᱮᱠ ᱵᱮᱱᱟᱨᱡᱤ ᱛᱟᱹᱠᱤᱱ ᱚᱱᱟ ᱟᱠᱷᱲᱟ ᱨᱮᱠᱤᱱ ᱥᱮᱞᱮᱫ ᱞᱮᱱᱟ᱾ ᱢᱩᱠᱷᱭᱚᱢᱚᱱᱛᱨᱤ ᱫᱚ ᱚᱸᱰᱮ ᱥᱮᱴᱮᱨ ᱞᱮᱱ ᱥᱟᱱᱟᱢ ᱢᱟᱱᱣᱟ ᱠᱚ ᱛᱷᱩᱢ ᱟᱥᱤᱥ ᱮ ᱪᱟᱞ ᱟᱠᱟᱣᱟᱫ ᱠᱚᱣᱟ᱾ ᱱᱚᱣᱟ ᱞᱟᱥᱟᱲᱦᱮᱫ ᱛᱮ ᱫᱤᱥᱚᱢ ᱜᱚᱢᱠᱮ, ᱥᱚᱦᱚᱫ ᱫᱤᱥᱚᱢ ᱜᱚᱢᱠᱮ ᱟᱨ ᱢᱟᱨᱟᱝ ᱢᱚᱱᱛᱨᱤ ᱛᱟᱠᱚ ᱢᱟᱱᱣᱟ ᱠᱚ ᱛᱷᱩᱢ ᱟᱥᱤᱥ ᱠᱚ ᱪᱟᱞ ᱟᱠᱟᱣᱟᱫ ᱠᱚᱣᱟ᱾ ᱛᱮᱦᱮᱧ ᱫᱚ ᱚᱠᱠᱷᱚᱭ ᱛᱨᱤᱛᱤᱭᱟ᱾ ᱥᱮᱛᱟᱜ ᱠᱷᱚᱱ ᱜᱮ ᱠᱟᱞᱤᱜᱷᱟᱴ ᱢᱚᱱᱫᱤᱨ ᱨᱮ ᱯᱩᱡᱟᱹ ᱮᱢᱚᱜ ᱦᱚᱲ ᱠᱚᱣᱟᱜ ᱵᱷᱤᱲ᱾ ᱡᱩᱫᱟᱹ ᱡᱩᱫᱟᱹ ᱢᱚᱱᱫᱤᱨ ᱨᱮ ᱵᱮᱯᱟᱨᱤ ᱠᱚ ᱦᱟᱞ ᱠᱷᱟᱛᱟ ᱟᱛᱮᱫ ᱯᱩᱡᱟᱹ ᱮᱢᱚᱜ ᱠᱚ ᱧᱮᱞᱚᱜ ᱠᱟᱱᱟ᱾ ᱜᱟᱝ ᱱᱟᱹᱭ ᱜᱷᱟᱴ ᱨᱮᱦᱚᱸ ᱛᱩᱯᱩᱱ ᱢᱟᱹᱱᱢᱤ ᱠᱚᱣᱟᱜ ᱵᱷᱤᱲ ᱛᱟᱦᱮᱸ ᱠᱟᱱᱟ᱾ ᱚᱠᱠᱷᱚᱭ ᱛᱨᱤᱛᱤᱭᱟ ᱨᱮ ᱦᱩᱜᱽᱞᱤ ᱨᱮᱭᱟᱜ ᱢᱟᱦᱮᱥ ᱨᱮ ᱪᱚᱱᱫᱚᱱ ᱡᱟᱛᱨᱟ ᱛᱟᱞᱟᱛᱮ ᱩᱰᱷᱟᱹᱣ ᱥᱟᱹᱜᱩᱱ ᱮᱱᱟ ᱨᱚᱛᱷᱚ ᱡᱟᱛᱨᱟ ᱯᱚᱨᱚᱵᱽ᱾ 42 ᱫᱤᱱ ᱫᱷᱩᱨᱤᱭᱟᱹ ᱱᱚᱣᱟ ᱪᱚᱱᱫᱚᱱ ᱡᱟᱛᱨᱟ ᱪᱟᱞᱟᱜᱼᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱟᱨ ᱜᱚᱡ ᱞᱮᱠᱷᱟ ᱵᱟᱱᱟᱨ ᱜᱮ ᱱᱟᱥᱮ ᱠᱚᱢᱟᱣ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠ ᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 2568 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱚ ᱚᱠᱛᱮ ᱨᱮᱠᱚ ᱵᱮᱥ ᱟᱠᱟᱱᱟ 2911 ᱡᱚᱱᱟ, ᱜᱚᱡ ᱟᱠᱟᱱᱟ ᱠᱚ 20 ᱡᱚᱱᱟ᱾ ᱵᱮᱥᱚᱜ ᱨᱮᱱᱟᱜ ᱦᱟᱨ 98.74 ᱦᱟᱹᱴᱤᱧ᱾ ᱱᱚᱛᱮ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱟᱹᱰᱤ ᱜᱮ ᱠᱚᱢᱟᱣ ᱟᱠᱟᱱᱟ᱾ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱢᱤᱫ ᱫᱤᱱ ᱛᱮ ᱱᱟᱣᱟ ᱠᱟᱨᱛᱮ 27 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 19 ᱡᱚᱱᱟ, ᱜᱚᱡ ᱫᱚ ᱵᱟᱝ ᱠᱚ ᱜᱚᱡ ᱟᱠᱟᱱᱟ᱾ ᱵᱮᱥᱚᱜ ᱨᱮᱱᱟᱜ ᱦᱟᱨ 98.93 ᱦᱟᱹᱴᱤᱧ᱾ ᱦᱚᱞᱟᱱᱚᱜ ᱦᱩᱭᱮᱱ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ IPL match ᱨᱮ ᱠᱳᱞᱠᱟᱛᱟ ᱱᱟᱭᱤᱴ ᱨᱟᱭᱰᱟᱨᱥ ᱫᱚ 7 ᱩᱭᱠᱮᱴ ᱛᱮ ᱨᱟᱡᱚᱥᱛᱷᱟᱱ ᱨᱚᱭᱟᱞᱥ ᱮ ᱦᱟᱨᱟᱣ ᱟᱠᱟᱫᱮᱭᱟ᱾ ᱛᱮᱦᱮᱧ ᱫᱚ ᱜᱩᱡᱽᱨᱟᱴ ᱴᱟᱭᱴᱟᱱᱥ ᱟᱨ ᱯᱟᱧᱡᱟᱵᱽ ᱠᱤᱝᱥ ᱠᱤᱱ ᱧᱟᱯᱟᱢᱟ ᱯᱩᱱᱮ ᱨᱮᱱᱟᱜ MCA stadium ᱨᱮ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱞᱚᱠᱠᱷᱚᱱ ᱢᱟᱱᱰᱤ᱾ ᱵᱟᱹᱧ ᱞᱟᱸᱜᱟ ᱥᱚᱢᱟᱡᱽ ᱠᱟᱹᱢᱤ ᱰᱷᱟᱠ ᱴᱟᱢᱟᱠ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱴᱤᱭᱟᱹ ᱥᱟᱠᱣᱟ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱴᱤᱭᱟᱹ ᱥᱟᱠᱣᱟ ᱥᱟᱰᱮ ᱠᱷᱟᱱ᱾ ᱟᱡᱚᱫᱤᱭᱟᱹ ᱥᱩᱛᱟᱹᱱ ᱴᱟᱺᱰᱤ ᱠᱩᱞ ᱵᱟᱱᱟ ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ᱾ ᱵᱟᱹᱧ ᱞᱟᱸᱜᱟ ᱥᱚᱢᱟᱡᱽ ᱠᱟᱹᱢᱤ ᱰᱷᱟᱠ ᱴᱟᱢᱟᱠ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ, ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ᱾ ᱵᱟᱹᱧ ᱞᱟᱸᱜᱟ ᱥᱚᱢᱟᱡᱽ ᱠᱟᱹᱢᱤ ᱰᱷᱟᱠ ᱴᱟᱢᱟᱠ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ, ᱛᱩᱢᱫᱟᱜ ᱵᱟᱱᱟᱢ ᱡᱩᱨᱤ ᱛᱤᱨᱭᱳ ᱥᱟᱠᱣᱟ ᱥᱟᱰᱮ ᱠᱷᱟᱱ᱾ ᱟᱡᱚᱫᱤᱭᱟᱹ ᱥᱩᱛᱟᱹᱱ ᱴᱟᱺᱰᱤ ᱠᱩᱞ ᱵᱟᱱᱟ ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ᱾ ᱟᱡᱚᱫᱤᱭᱟᱹ ᱥᱩᱛᱟᱹᱱ ᱴᱟᱺᱰᱤ ᱠᱩᱞ ᱵᱟᱱᱟ ᱥᱮᱸᱫᱽᱨᱟ, ᱵᱟᱹᱧ ᱞᱟᱸᱜᱟ ᱵᱟᱹᱧ ᱯᱟᱹᱪᱚ ᱡᱤᱣᱤ ᱛᱟᱦᱮᱱ ᱠᱷᱟᱱ, ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱚᱱ ᱢᱟᱱᱰᱤ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱛᱷᱩᱛᱤ᱾ ᱥᱟᱛᱟᱢ ᱫᱚ ᱥᱟᱱᱛᱟᱲᱤ ᱥᱟᱶᱦᱮᱫ ᱨᱮ ᱫᱩᱨᱵᱤᱱ ᱥᱚᱨᱮᱱᱟᱜ ᱮᱱᱮᱢ᱾ ᱛᱷᱩᱛᱤᱭᱮᱫᱟᱭ ᱜᱳᱣᱨ ᱪᱚᱱᱫᱨᱚ ᱢᱩᱨᱢᱩ᱾ ᱢᱟᱱᱚᱛᱟᱱ ᱚᱱᱚᱞᱤᱭᱟᱹ ᱫᱩᱨᱵᱤᱱ ᱥᱚᱨᱮᱱ ᱫᱚ 1949 ᱥᱟᱞ ᱨᱮᱭᱟᱜ ᱢᱮ ᱪᱟᱸᱫᱚ ᱨᱮᱭᱟᱜ 3 ᱢᱟᱹᱦᱤᱛ ᱦᱤᱞᱳᱜ ᱱᱚᱣᱟ ᱫᱷᱩᱲᱤ ᱫᱷᱟᱹᱨᱛᱤ ᱨᱮ ᱡᱟᱱᱟᱢ ᱞᱮᱱᱟ᱾ ᱛᱚᱣᱟ ᱫᱟᱨᱮ ᱮᱸᱜᱟᱛᱮᱫᱟᱜ ᱧᱩᱛᱩᱢ ᱫᱚ ᱢᱟᱭᱱᱚ ᱥᱚᱨᱮᱱ, ᱵᱟᱵᱟ ᱧᱩᱛᱩᱢ ᱫᱚ ᱫᱷᱚᱱᱠᱟ ᱥᱚᱨᱮᱱ᱾ ᱟᱛᱳ ᱫᱚ ᱯᱚᱪᱷᱤᱢ ᱵᱟᱝᱞᱟ ᱨᱮᱭᱟᱜ ᱵᱤᱨᱵᱷᱩᱢ ᱡᱮᱞᱟ ᱵᱟᱡᱽᱯᱟᱲᱟ ᱟᱛᱳ᱾ 1956 ᱥᱟᱞ ᱨᱮ ᱡᱚᱝᱜᱚᱞ ᱯᱨᱟᱭᱢᱟᱨᱤ ᱥᱠᱩᱞ ᱨᱮᱭ ᱵᱷᱩᱨᱛᱤ ᱞᱮᱱᱟ᱾ ᱚᱱᱟ ᱥᱠᱩᱞ ᱵᱟᱹᱜᱤ ᱠᱟᱛᱮ ᱥᱳᱱᱟᱨᱠᱩᱱᱰᱩ ᱯᱨᱟᱭᱢᱟᱨᱤ ᱥᱠᱩᱞ ᱨᱮᱭ ᱯᱟᱲᱦᱟᱣ ᱟᱠᱟᱫᱟ᱾ ᱚᱸᱰᱮ ᱜᱮ ᱦᱟᱭ ᱥᱠᱩᱞ ᱫᱷᱟᱹᱵᱤᱡ ᱛᱟᱦᱮᱸ ᱠᱟᱱᱛᱮ ᱥᱳᱱᱟᱨᱠᱩᱱᱰᱩ ᱦᱟᱭ ᱥᱠᱩᱞ ᱠᱷᱚᱱ 1967 ᱥᱟᱞ ᱨᱮ ᱢᱮᱴᱨᱤᱠ ᱮ ᱯᱟᱥ ᱟᱠᱟᱫᱟ ᱟᱨ ᱨᱟᱢᱯᱩᱨᱦᱟᱴ ᱠᱚᱞᱮᱡᱽ ᱠᱷᱚᱱ 1971 ᱨᱮ ᱵᱤᱮ ᱯᱟᱥ ᱟᱠᱟᱫᱟ᱾ ᱚᱱᱟ ᱵᱞᱚᱠ ᱨᱮ ᱦᱚᱲ ᱠᱚ ᱢᱩᱫᱽᱨᱮ ᱯᱳᱭᱞᱳ ᱵᱤᱮ ᱯᱟᱯᱟᱥᱤᱡ ᱮ ᱛᱟᱦᱮᱸ ᱠᱟᱱᱟ᱾ ᱤᱱᱟᱹ ᱛᱟᱭᱚᱢ ᱜᱷᱟᱨᱚᱸᱡᱽ ᱨᱮᱭᱟᱜ ᱟᱱᱟᱴ ᱠᱷᱟᱹᱛᱤᱨ ᱟᱫᱚ ᱵᱟᱭ ᱯᱟᱲᱦᱟᱣ ᱫᱟᱲᱮ ᱠᱟᱣᱫᱟ᱾ ᱜᱷᱟᱨᱚᱸᱡᱽ ᱨᱮᱭᱟᱜ ᱟᱱᱟᱴ ᱥᱚᱞᱦᱮ ᱞᱟᱹᱜᱤᱫ ᱛᱮᱜᱮ ᱯᱨᱟᱭᱢᱟᱨᱤ ᱥᱠᱩᱞ ᱨᱮ ᱢᱟᱪᱮᱫ ᱞᱮᱠᱟᱛᱮ ᱪᱟᱹᱠᱨᱤ ᱡᱚᱭᱮᱱ ᱠᱮᱫᱟ ᱟᱨ ᱨᱟᱢᱯᱩᱨᱦᱟᱴ ᱞᱳᱴᱟᱥ ᱯᱨᱮᱥ ᱠᱷᱚᱱ ᱜᱮ ᱩᱱ ᱡᱚᱠᱷᱮᱡ ᱥᱟᱱᱛᱟᱞᱤ ᱯᱟᱹᱨᱥᱤ ᱫᱚ ᱚᱠᱟ ᱥᱮᱫ ᱚᱱᱟᱭ ᱪᱷᱟᱯᱟ ᱥᱚᱫᱚᱨ ᱞᱮᱫᱟ᱾ 1976 ᱨᱮ ᱯᱷᱩᱰ ᱠᱚᱨᱯᱳᱨᱮᱥᱚᱱ ᱚᱯᱷ ᱤᱱᱰᱤᱭᱟ ᱨᱮ ᱪᱟᱹᱠᱨᱤ ᱡᱚᱭᱮᱱ ᱫᱚᱦᱲᱟ ᱠᱮᱫᱟ᱾ ᱪᱟᱹᱠᱨᱤ ᱠᱷᱟᱹᱛᱤᱨ ᱠᱳᱞᱠᱟᱛᱟ ᱨᱮ ᱟᱭᱢᱟ ᱫᱤᱱᱮ ᱛᱟᱦᱮᱸ ᱠᱟᱱᱟ᱾ ᱤᱱᱟᱹ ᱛᱟᱭᱚᱢ ᱪᱟᱹᱠᱨᱤ ᱨᱮᱭᱟᱜ ᱱᱮᱭᱟᱢ ᱞᱮᱠᱟ ᱛᱮᱜᱮ ᱵᱚᱫᱞᱤ ᱠᱟᱛᱮ ᱵᱚᱨᱫᱷᱚᱢᱟᱱᱮ ᱪᱟᱞᱟᱣ ᱮᱱᱟ᱾ ᱠᱳᱞᱠᱟᱛᱟ ᱨᱮ ᱛᱟᱦᱮᱱ ᱡᱚᱠᱷᱮᱡ ᱟᱭᱢᱟ ᱜᱩᱱᱤ ᱦᱚᱲ, ᱧᱩᱛᱩᱢᱟᱱ ᱦᱚᱲ ᱥᱟᱶ ᱩᱨᱩᱢ ᱩᱯᱨᱩᱢ ᱦᱩᱭ ᱞᱮᱱ ᱛᱟᱭᱟ, ᱥᱟᱹᱜᱟᱹᱭ ᱦᱚᱸ ᱛᱮᱭᱟᱨ ᱨᱟᱠᱟᱵ ᱞᱮᱱ ᱛᱟᱭᱟ ᱟᱨ ᱚᱱᱟ ᱠᱷᱚᱱ ᱜᱮ ᱥᱟᱶᱦᱮᱫ ᱪᱚᱨᱪᱟ ᱨᱮᱭᱟᱜ ᱫᱩᱣᱟᱹᱨ ᱫᱚ ᱡᱷᱤᱡ ᱞᱮᱱ ᱛᱟᱭᱟ᱾ ᱩᱱᱠᱩ ᱧᱩᱛᱩᱢᱟᱱ ᱦᱚᱲ ᱠᱚ ᱢᱩᱫᱽᱨᱮ ᱰᱚᱠᱴᱚᱨ ᱥᱩᱨᱤᱛ ᱠᱩᱢᱟᱨ ᱵᱷᱳᱣᱢᱤᱠ, ᱫᱷᱤᱨᱮᱱᱫᱨᱚᱱᱟᱛᱷ ᱵᱟᱥᱠᱮ, ᱫᱤᱞᱤᱯ ᱥᱚᱨᱮᱱ, ᱢᱚᱱᱰᱚᱞ ᱦᱮᱢᱵᱨᱚᱢ ᱮᱢᱟᱱ ᱥᱟᱶ ᱥᱟᱱᱛᱟᱲᱤ ᱞᱟᱠᱪᱟᱨ ᱥᱟᱶ ᱜᱟᱹᱦᱤᱨ ᱛᱮ ᱡᱚᱲᱟᱣ ᱮ ᱛᱟᱦᱮᱸ ᱠᱟᱱᱟ ᱟᱨ ᱚᱱᱟ ᱞᱟᱠᱪᱟᱨ ᱥᱟᱹᱜᱟᱹᱭ ᱠᱷᱚᱱ ᱜᱮ ᱥᱟᱶᱦᱮᱫ ᱪᱚᱨᱪᱟ ᱨᱮᱭᱟᱜ ᱢᱚᱱᱮ ᱫᱚ ᱯᱚᱴᱠᱚᱡ ᱮᱱ ᱛᱟᱭᱟ᱾ ᱯᱮᱲᱟ ᱦᱚᱲ ᱟᱨ ᱦᱚᱲ ᱥᱚᱢᱵᱟᱫ ᱯᱚᱛᱨᱤᱠᱟ ᱨᱮ ᱥᱟᱶᱦᱮᱫ ᱪᱚᱨᱪᱟ ᱨᱮᱭᱟᱜ ᱢᱟᱨᱟᱝ ᱰᱟᱹᱦᱤ ᱛᱮᱭᱟᱨ ᱞᱮᱱ ᱛᱟᱭᱟ ᱟᱨ ᱚᱱᱟ ᱞᱟᱹᱜᱤᱫ ᱠᱚᱞᱚᱢ ᱦᱚᱸᱭ ᱥᱟᱵ ᱩᱨᱤᱡ ᱞᱮᱫᱟ᱾ ᱚᱱᱟ ᱠᱚᱞᱚᱢ ᱨᱮᱭᱟᱜ ᱡᱷᱟᱨᱱᱟ ᱛᱮᱜᱮ ᱥᱤᱨᱡᱚᱱ ᱮᱱᱟ ᱠᱟᱹᱴᱤᱡ ᱠᱟᱹᱦᱱᱤ᱾ ᱞᱟᱹᱭ ᱛᱚᱨᱟ ᱜᱟᱱᱚᱜᱼᱟ, ᱰᱚᱠᱴᱚᱨ ᱥᱩᱨᱤᱛ ᱠᱩᱢᱟᱨ ᱵᱷᱳᱣᱢᱤᱠ ᱟᱭᱟᱜ ᱥᱟᱯᱲᱟᱣ ᱠᱟᱛᱷᱟ ᱨᱮ ᱢᱮᱱ ᱟᱠᱟᱫᱟ, ᱴᱷᱤᱠ ᱪᱮᱫ ᱪᱮᱫ ᱩᱯᱨᱩᱢ ᱛᱟᱦᱮᱱ ᱠᱷᱟᱱ ᱠᱟᱹᱴᱤᱡ ᱠᱟᱹᱦᱱᱤ ᱦᱩᱭ ᱫᱟᱲᱮᱭᱟᱜᱼᱟ᱾ ᱱᱚᱣᱟ ᱱᱤᱭᱮ ᱟᱭᱢᱟ ᱵᱤᱰᱟᱹᱣ ᱟᱨ ᱛᱩᱞᱟᱹᱡᱚᱠᱷᱟ ᱦᱩᱭ ᱟᱠᱟᱱᱟ᱾ ᱡᱷᱟᱹᱞ ᱛᱮ ᱠᱟᱹᱴᱤᱡ ᱦᱩᱭ ᱞᱮᱱᱠᱷᱟᱱ ᱜᱮ ᱠᱟᱹᱴᱤᱡ ᱠᱟᱹᱦᱱᱤ ᱫᱚ ᱵᱟᱝ ᱦᱩᱭᱩᱜᱼᱟ᱾ ᱠᱟᱹᱴᱤᱡ ᱠᱟᱹᱦᱱᱤ ᱟᱨ ᱜᱟᱢᱟᱢ ᱛᱟᱞᱟᱨᱮ ᱪᱩᱨᱤᱛ ᱥᱟᱞᱟᱜ ᱩᱯᱨᱩᱢ ᱡᱩᱫᱟᱹ ᱢᱮᱱᱟᱜᱼᱟ᱾ ᱡᱤᱭᱚᱱ ᱨᱮᱭᱟᱜ ᱟᱹᱰᱤ ᱞᱮᱠᱟᱱ ᱚᱵᱷᱤᱜᱽᱜᱚᱛᱟ, ᱱᱟᱱᱟ ᱦᱩᱱᱟᱹᱨ ᱮᱴᱠᱮᱴᱚᱬᱮ ᱨᱮᱭᱟᱜ ᱮᱠᱟᱞ ᱢᱤᱫᱴᱟᱝ ᱚᱵᱷᱤᱜᱽᱜᱚᱛᱟ ᱟᱨ ᱮᱠᱟᱞ ᱢᱤᱫᱴᱟᱝ ᱮᱴᱠᱮᱴᱚᱬᱮ ᱨᱮᱭᱟᱜ ᱡᱷᱟᱞᱟᱠ ᱡᱟᱦᱟᱸ ᱠᱟᱹᱦᱱᱤ ᱨᱮ ᱢᱮᱱᱟᱜᱼᱟ, ᱚᱱᱟᱜᱮ ᱠᱟᱹᱴᱤᱡ ᱠᱟᱹᱦᱱᱤ᱾ ᱚᱱᱟ ᱥᱮᱫ ᱛᱮ ᱥᱟᱞᱟ ᱵᱟᱪᱷᱟᱣ ᱠᱟᱛᱮ ᱧᱮᱞ ᱞᱮᱠᱷᱟᱱ ᱫᱩᱨᱵᱤᱱ ᱥᱚᱨᱮᱱᱟᱜ ᱠᱟᱹᱦᱱᱤ ᱫᱚ ᱠᱟᱹᱴᱤᱡ ᱠᱟᱹᱦᱱᱤ ᱜᱮ ᱢᱮᱱ ᱜᱟᱱᱚᱜᱼᱟ᱾ ᱢᱟᱱᱚᱛᱟᱱ ᱫᱩᱨᱵᱤᱱ ᱜᱚᱢᱠᱮ ᱫᱚ ᱠᱟᱹᱦᱱᱤ ᱚᱱᱚᱞᱤᱭᱟᱹ ᱠᱟᱱ ᱨᱮᱦᱚᱸᱭ ᱟᱭᱢᱟ ᱚᱱᱚᱬᱦᱮᱭ ᱚᱞ ᱥᱤᱨᱡᱚᱱ ᱟᱠᱟᱫᱟ᱾ ᱥᱟᱱᱛᱟᱲᱤ ᱯᱟᱹᱨᱥᱤ ᱥᱟᱶᱦᱮᱫ ᱪᱮᱛᱟᱱ ᱜᱟᱹᱦᱤᱨ ᱫᱩᱞᱟᱹᱲ ᱛᱟᱦᱮᱱ ᱠᱷᱟᱹᱛᱤᱨ ᱯᱟᱹᱨᱥᱤ ᱥᱟᱶᱦᱮᱫ ᱩᱛᱱᱟᱹᱣ ᱨᱮ ᱵᱟᱹᱲᱤᱡᱟᱜ ᱠᱚ ᱥᱟᱦᱟᱭ ᱨᱮ ᱠᱟᱡᱟᱠ ᱥᱚᱣᱟᱞ ᱛᱟᱦᱮᱸ ᱠᱟᱱ ᱛᱟᱭᱟ᱾ ᱫᱩᱨᱵᱤᱱ ᱥᱚᱨᱮᱱᱟᱜ ᱠᱟᱹᱦᱱᱤ ᱨᱮ ᱵᱤᱨᱵᱷᱩᱢ, ᱢᱟᱞᱫᱟ, ᱢᱩᱨᱥᱤᱫᱟᱵᱟᱫᱽ ᱟᱨ ᱥᱟᱱᱛᱟᱞ ᱯᱚᱨᱜᱚᱱᱟ ᱨᱮᱭᱟᱜ ᱟᱹᱰᱤ ᱢᱟᱨᱟᱝ ᱮᱞᱟᱠᱟ ᱨᱮᱭᱟᱜ ᱥᱟᱱᱛᱟᱲ ᱵᱮᱲᱦᱟᱭ ᱛᱮ ᱡᱤᱭᱚᱱ ᱟᱨ ᱡᱤᱭᱚᱱ ᱜᱮᱢᱮᱨ ᱤᱫᱤ, ᱫᱩᱞᱟᱹᱲ ᱫᱩᱯᱩᱞᱟᱹᱲ, ᱜᱷᱟᱨᱚᱸᱡᱽ ᱟᱱᱟᱴ, ᱟᱸᱫᱷᱟ ᱯᱟᱹᱛᱭᱟᱹᱣ ᱥᱟᱦᱟ, ᱞᱟᱠᱪᱟᱨ ᱨᱮᱭᱟᱜ ᱪᱤᱛᱟᱹᱨ ᱠᱟᱹᱦᱱᱤ ᱛᱟᱞᱟᱨᱮ ᱯᱷᱩᱴᱮᱞ ᱟᱠᱟᱱ ᱛᱟᱭᱟ᱾ ᱩᱱᱤᱭᱟᱜ ᱠᱟᱹᱦᱱᱤ ᱨᱮᱭᱟᱜ ᱜᱚᱲᱦᱚᱱ ᱟᱨ ᱚᱞ ᱩᱪᱷᱟᱹᱱ ᱨᱮᱭᱟᱜ ᱫᱷᱚᱨᱚᱱ ᱧᱮᱞ ᱞᱮᱠᱷᱟᱱ ᱱᱟᱦᱟᱜᱚᱜ ᱨᱩᱯ ᱨᱮᱭᱟᱜ ᱯᱚᱝ ᱛᱮᱫ ᱧᱮᱞ ᱧᱟᱢᱚᱜᱼᱟ᱾ ᱯᱮᱲᱟ ᱦᱚᱲ ᱟᱨ ᱦᱚᱲ ᱥᱚᱢᱵᱟᱫ ᱵᱮᱜᱚᱨ ᱡᱩᱜᱽ ᱥᱤᱨᱤᱡᱚᱞ, ᱯᱚᱪᱷᱤᱢ ᱵᱟᱝᱞᱟ, ᱛᱮᱛᱨᱮ ᱮᱢᱟᱱ ᱯᱚᱛᱨᱤᱠᱟ ᱨᱮ ᱚᱞ ᱠᱚ ᱩᱪᱷᱟᱹᱱ ᱟᱠᱟᱱ ᱛᱟᱭᱟ᱾ ᱥᱟᱶᱦᱮᱫ ᱯᱟᱛᱷᱟᱢ ᱥᱟᱯᱲᱟᱣ ᱨᱮᱦᱚᱸ ᱵᱷᱟᱜᱮ ᱫᱚᱠᱷᱚᱞ ᱛᱟᱦᱮᱸ ᱠᱟᱱ ᱛᱟᱭᱟ᱾ 1971 ᱥᱟᱞ ᱨᱮ ᱪᱟᱸᱫᱚᱠᱤᱭᱟᱹ ᱥᱟᱶᱦᱮᱫ ᱥᱟᱠᱟᱢ ᱟᱹᱭᱩᱨᱤᱡ, 1986 ᱥᱟᱞ ᱨᱮ ᱛᱩᱨᱩᱭ ᱪᱟᱸᱫᱚᱠᱤᱭᱟᱹ ᱥᱚᱢᱟᱡᱽ ᱥᱩᱥᱟᱹᱨ, 1996 ᱥᱟᱞ ᱨᱮ ᱢᱟᱨᱥᱟᱞ ᱵᱟᱹᱛᱤ ᱯᱚᱛᱨᱤᱠᱟ ᱨᱮᱱ ᱥᱟᱥᱟᱯᱲᱟᱣᱤᱡ ᱮ ᱛᱟᱦᱮᱸ ᱠᱟᱱᱟ᱾ ᱡᱟᱜᱚᱨᱚᱱᱟ ᱯᱚᱛᱨᱤᱠᱟ ᱨᱮᱦᱚᱸ ᱟᱡ ᱜᱮ ᱥᱟᱥᱟᱯᱲᱟᱣᱤᱡ ᱮ ᱛᱟᱦᱮᱸ ᱠᱟᱱᱟ᱾ ᱩᱪᱷᱟᱹᱱ ᱟᱠᱟᱱ ᱛᱟᱭ ᱯᱩᱛᱷᱤ ᱠᱚ ᱢᱩᱫᱽᱨᱮ ᱡᱩᱰᱟᱹᱥᱤ ᱠᱟᱹᱦᱱᱤ ᱢᱟᱞᱟ, ᱥᱟᱶᱛᱟᱞ ᱥᱚᱝᱥᱠᱨᱤᱛᱤ, ᱫᱤᱞᱜᱟᱹᱨᱤᱭᱟᱹ, ᱥᱮᱨᱮᱧ ᱫᱩᱨᱟᱹᱝ, ᱥᱟᱱᱛᱟᱞᱤ ᱯᱟᱹᱨᱥᱤ ᱫᱚ ᱚᱠᱟ ᱥᱮᱫ, ᱯᱚᱥᱪᱤᱢᱵᱚᱝᱜᱮ ᱯᱨᱟᱛᱷᱚᱢᱤᱠ ᱵᱤᱫᱽᱫᱟᱞᱚᱭ সমূহের ᱥᱟᱶᱛᱟᱞᱤ ᱵᱷᱟᱥᱤ ᱥᱤᱠᱠᱷᱚᱠ ᱥᱤᱠᱠᱷᱟᱵᱨᱤᱱᱫᱮᱨ ᱱᱤᱨᱫᱮᱥᱤᱠᱟ ᱯᱨᱚᱥᱚᱝᱜᱮ, ᱮᱠ ᱨᱟᱲ ᱜᱟᱢᱟᱢ ᱯᱩᱛᱷᱤ, ᱯᱳᱭᱞᱳ ᱫᱚ ᱛᱟᱦᱮᱸ ᱠᱟᱱᱟ ᱥᱚᱢᱟᱡᱽ ᱥᱩᱥᱟᱹᱨ, ᱤᱱᱟᱹ ᱛᱟᱭᱚᱢ ᱦᱩᱭᱮᱱᱟ ᱢᱟᱨᱥᱟᱞ ᱵᱟᱹᱛᱤ, ᱚᱱᱟᱜᱮ ᱛᱟᱭᱚᱢ ᱫᱟᱨᱟᱢ ᱡᱟᱜᱟᱨᱚᱱᱟ ᱢᱮᱱᱛᱮ ᱯᱚᱛᱨᱤᱠᱟᱭ ᱩᱪᱷᱟᱹᱱᱮᱫ ᱛᱟᱦᱮᱸᱫ᱾ ᱚᱱᱟ ᱨᱮᱱ ᱥᱟᱥᱟᱯᱲᱟᱣᱤᱡ ᱫᱚ ᱟᱡ ᱜᱮᱭ ᱛᱟᱦᱮᱸ ᱠᱟᱱᱟ᱾ ᱵᱟᱝᱞᱟ, ᱥᱟᱱᱛᱟᱲᱤ, ᱤᱝᱨᱮᱡᱤ, ᱦᱤᱱᱫᱤ, ᱥᱚᱝᱥᱠᱨᱤᱛ ᱯᱟᱹᱨᱥᱤ ᱨᱮ ᱫᱚᱠᱷᱚᱞ ᱛᱟᱦᱮᱸ ᱠᱟᱱ ᱛᱟᱭᱟ᱾ ᱟᱠᱟᱥᱵᱟᱱᱤ ᱠᱳᱞᱠᱟᱛᱟ ᱥᱟᱱᱛᱟᱲᱤ ᱟᱠᱷᱲᱟ ᱠᱷᱚᱱ ᱦᱚᱸ ᱟᱭᱢᱟ ᱜᱚᱱᱚᱝᱟᱱ ᱛᱷᱩᱛᱤ ᱩᱪᱷᱟᱹᱱ ᱟᱠᱟᱱ ᱛᱟᱭᱟ᱾ ᱥᱟᱱᱛᱟᱲᱤ ᱜᱨᱟᱢᱟᱨ ᱦᱚᱸᱭ ᱚᱞ ᱞᱮᱫᱟ, ᱢᱮᱱᱠᱷᱟᱱ ᱚᱱᱟ ᱫᱚ ᱵᱟᱝ ᱩᱪᱷᱟᱹᱱ ᱟᱠᱟᱱᱟ᱾ ᱥᱟᱶᱦᱮᱫ ᱪᱚᱨᱪᱟᱭ ᱛᱩᱞᱩᱡ ᱟᱭᱢᱟ ᱥᱚᱵᱷᱟ ᱢᱤᱴᱤᱝ ᱠᱚᱨᱮᱭ ᱥᱮᱞᱮᱫᱚᱜ ᱠᱟᱱ ᱛᱟᱦᱮᱸᱫ ᱟᱨ ᱜᱚᱱᱚᱝᱟᱱ ᱠᱟᱛᱷᱟ ᱠᱚ ᱫᱤᱥᱚᱢ ᱦᱚᱲᱮ ᱟᱸᱡᱚᱢ ᱦᱚᱪᱚᱭᱮᱫ ᱠᱚ ᱛᱟᱦᱮᱸᱫ᱾ 2009 ᱨᱮ ᱪᱟᱹᱠᱨᱤ ᱠᱷᱚᱱᱮ ᱨᱤᱴᱟᱭᱟᱨ ᱮᱱᱟ ᱟᱨ ᱵᱚᱨᱫᱷᱚᱢᱟᱱ ᱡᱮᱞᱟ ᱨᱮᱭᱟᱜ ᱱᱟᱲᱤᱜᱨᱟᱢ ᱨᱮ ᱚᱲᱟᱜ ᱫᱩᱣᱟᱹᱨ ᱵᱮᱱᱟᱣ ᱠᱟᱛᱮ ᱜᱤᱨᱟᱹᱵᱟᱥ ᱮᱱᱟ᱾ ᱥᱟᱱᱛᱟᱲᱤ ᱥᱟᱶᱦᱮᱫ ᱨᱮ ᱮᱱᱮᱢ ᱠᱷᱟᱹᱛᱤᱨ ᱜᱮ ᱟᱭᱥᱚ ᱯᱟᱦᱴᱟ ᱠᱷᱚᱱ ᱥᱤᱨᱯᱟᱹᱭ ᱧᱟᱢ ᱟᱠᱟᱫᱟ᱾ ᱥᱤᱨᱯᱟᱹᱭ ᱧᱟᱢ ᱟᱠᱟᱫᱟ 2009 ᱨᱮ ᱱᱮᱛᱷᱮᱱᱤᱭᱮᱞ ᱢᱩᱨᱢᱩ ᱢᱮᱢᱳᱨᱤᱭᱟᱞ ᱥᱤᱨᱯᱟᱹ, ᱥᱟᱦᱮᱵᱽᱜᱚᱸᱡᱽ ᱠᱷᱚᱱ 2011 ᱨᱮ ᱯᱤ ᱳ ᱵᱳᱰᱤᱝ ᱥᱤᱨᱯᱟᱹ, ᱫᱩᱨᱜᱟᱯᱩᱨ ᱰᱟᱭᱚᱥᱤᱥ ᱠᱷᱚᱱ 2012 ᱨᱮ ᱯᱤ ᱳ ᱵᱳᱰᱤᱝ ᱢᱮᱢᱳᱨᱤᱭᱟᱞ ᱥᱤᱨᱯᱟᱹᱭ ᱧᱟᱢ ᱟᱠᱟᱫᱟ᱾ ᱟᱭᱟᱜ ᱥᱤᱨᱡᱚᱱ ᱯᱩᱛᱷᱤ ᱠᱚ ᱢᱩᱫᱽᱨᱮ ᱡᱩᱰᱟᱹᱥᱤ ᱠᱟᱹᱦᱱᱤ ᱢᱟᱞᱟ ᱯᱩᱛᱷᱤ ᱛᱮᱜᱮ ᱫᱷᱟᱹᱨᱛᱤ ᱨᱮᱱ ᱥᱟᱶᱦᱮᱫ ᱥᱤᱨᱡᱚᱱᱤᱭᱟᱹ ᱥᱟᱱᱛᱟᱲᱤ ᱚᱱᱚᱞᱤᱭᱟᱹ ᱞᱮᱠᱟᱛᱮ ᱩᱯᱨᱩᱢᱮ ᱧᱟᱢ ᱟᱠᱟᱫᱟ᱾ ᱱᱚᱣᱟ ᱠᱚ ᱠᱟᱹᱦᱱᱤ ᱫᱚ ᱟᱭᱢᱟ ᱜᱮ ᱡᱩᱜᱽ ᱥᱤᱨᱡᱚᱱ ᱨᱮ ᱩᱪᱷᱟᱹᱱ ᱟᱠᱟᱱᱟ᱾ ᱱᱚᱣᱟ ᱯᱩᱛᱷᱤ ᱫᱚ ᱪᱷᱟᱯᱟ ᱞᱮᱱᱟ ᱢᱮᱫᱽᱱᱤᱯᱩᱨ ᱢᱮᱪᱮᱫᱟ ᱨᱮᱭᱟᱜ ᱢᱟᱨᱟᱝ ᱵᱩᱨᱩ ᱯᱨᱮᱥ ᱠᱷᱚᱱ᱾ ᱱᱚᱣᱟ ᱯᱩᱛᱷᱤ ᱨᱮ ᱚᱱᱚᱲ ᱚᱞᱤᱡ ᱢᱟᱱᱚᱛᱟᱱ ᱵᱷᱟᱥᱟᱵᱤᱫ ᱰᱚᱠᱴᱚᱨ ᱥᱩᱡᱤᱛ ᱠᱩᱢᱟᱨ ᱵᱷᱳᱣᱢᱤᱠ ᱚᱞ ᱟᱠᱟᱫᱟᱭ, ᱦᱚᱲ ᱨᱚᱲ ᱫᱚ ᱵᱷᱟᱨᱚᱛ ᱫᱤᱥᱚᱢ ᱨᱮ ᱟᱹᱰᱤ ᱢᱟᱨᱮ ᱯᱟᱹᱨᱥᱤ ᱠᱟᱱ ᱨᱮᱦᱚᱸ, ᱱᱤᱛ ᱦᱚᱸ ᱢᱤᱫᱴᱟᱝ ᱯᱩᱨᱟᱹ ᱥᱟᱦᱤᱛᱛᱚ ᱨᱩᱯ ᱫᱚ ᱵᱟᱭ ᱟᱨᱡᱟᱣ ᱫᱟᱲᱮ ᱠᱟᱣᱫᱟ᱾ ᱪᱮᱫᱟᱜ ᱵᱟᱝᱢᱟ ᱩᱯᱚᱱᱱᱟᱥ ᱟᱨ ᱦᱩᱰᱤᱧ ᱠᱟᱹᱦᱱᱤ ᱱᱚᱣᱟ ᱥᱟᱦᱤᱛᱛᱚ ᱨᱮ ᱵᱟᱹᱱᱩᱜᱼᱟ᱾ ᱱᱚᱣᱟ ᱠᱟᱛᱷᱟ ᱢᱮᱱ ᱜᱟᱱᱚᱜᱼᱟ, ᱮᱠᱮᱱ ᱦᱟᱲᱢᱟᱣᱟᱜ ᱟᱛᱳ ᱪᱷᱟᱲᱟ ᱡᱟᱦᱟᱱ ᱯᱩᱛᱷᱤ ᱨᱮᱭᱟᱜ ᱧᱩᱛᱩᱢ ᱢᱚᱱᱮᱨᱮ ᱵᱟᱝ ᱦᱤᱡᱩᱜ ᱠᱟᱱᱟ᱾ ᱱᱚᱣᱟ ᱠᱟᱛᱷᱟ ᱢᱚᱱᱮ ᱠᱟᱛᱮ ᱜᱮ ᱢᱮᱱ ᱜᱟᱱᱚᱜᱼᱟ ᱡᱮ ᱫᱩᱨᱵᱤᱱ ᱥᱚᱨᱮᱱᱟᱜ ᱡᱩᱰᱟᱹᱥᱤ ᱠᱟᱹᱦᱱᱤ ᱢᱟᱞᱟ ᱫᱚ ᱢᱤᱫᱴᱟᱝ ᱥᱮᱨᱟ ᱠᱟᱹᱦᱱᱤ ᱯᱩᱛᱷᱤ᱾ ᱱᱚᱣᱟ ᱯᱩᱛᱷᱤ ᱫᱚ ᱩᱪᱷᱟᱹᱱ ᱟᱠᱟᱱᱟ 15 ᱟᱜᱚᱥᱴ 1981 ᱥᱟᱞ ᱨᱮ᱾ ᱱᱚᱣᱟ ᱯᱩᱛᱷᱤ ᱨᱮᱭᱟᱜ ᱪᱤᱱᱦᱟᱹᱯ ᱚᱞ ᱡᱚᱠᱷᱮᱡ ᱢᱟᱱᱚᱛᱟᱱ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮᱭ ᱚᱞ ᱞᱮᱫᱟ, ᱥᱟᱱᱛᱟᱲᱤ ᱯᱟᱹᱨᱥᱤ ᱛᱮ ᱠᱟᱹᱦᱱᱤ ᱯᱩᱛᱷᱤ ᱫᱚ ᱵᱟᱹᱱᱩᱜ ᱞᱮᱠᱟᱜᱮ᱾ ᱫᱩᱨᱵᱤᱱ ᱥᱚᱨᱮᱱᱟᱜ ᱡᱩᱰᱟᱹᱥᱤ ᱠᱟᱹᱦᱱᱤ ᱢᱟᱞᱟ ᱪᱷᱟᱯᱟᱭᱮᱱ ᱛᱮ ᱚᱱᱟ ᱠᱟᱹᱴᱤᱡ ᱯᱩᱨᱩᱱ ᱮᱱᱟ᱾ ᱚᱱᱟᱛᱮ ᱠᱷᱩᱞᱟᱹ ᱢᱚᱱᱮᱛᱮ ᱩᱱᱤ ᱫᱚᱧ ᱥᱟᱨᱦᱟᱣᱮ ᱠᱟᱱᱟ᱾ ᱱᱚᱣᱟ ᱨᱮ ᱮᱭᱟᱭ ᱜᱚᱴᱮᱝ ᱠᱟᱹᱦᱱᱤ ᱢᱮᱱᱟᱜᱼᱟ᱾ ᱦᱮᱣᱞᱟ ᱡᱤᱭᱚᱱ ᱠᱟᱹᱦᱱᱤ ᱨᱮ ᱪᱮᱫ ᱞᱮᱠᱟ ᱨᱮᱸᱜᱮᱡ ᱡᱟᱞᱟ ᱟᱨ ᱦᱩᱫᱤᱥ ᱠᱚᱢᱛᱮ ᱠᱩᱲᱤ ᱦᱚᱯᱚᱱ ᱫᱚ ᱵᱮᱥᱟᱢᱟᱡᱤᱭᱟᱹ ᱦᱚᱨ ᱛᱮᱠᱚ ᱛᱟᱲᱟᱢᱟ ᱟᱨ ᱢᱩᱪᱟᱹᱫ ᱡᱤᱭᱚᱱ ᱫᱚ ᱟᱹᱛᱩᱜ ᱫᱟᱜ ᱨᱮ ᱡᱚᱧᱡᱟᱞ ᱦᱮᱣᱞᱟ ᱵᱟᱲᱟᱭ ᱞᱮᱠᱟ ᱢᱟᱹᱱᱢᱤ ᱥᱟᱹᱢᱩᱫ ᱨᱮ ᱦᱮᱣᱞᱟ ᱢᱩᱪᱟᱹᱫᱚᱜᱼᱟ᱾ ᱦᱤᱨᱚᱢ ᱥᱤᱠᱤᱲ ᱠᱟᱹᱦᱱᱤ ᱨᱮ ᱩᱱ ᱵᱤᱫᱟᱹᱞ ᱥᱚᱢᱟᱡᱽ ᱨᱮ ᱢᱤᱫ ᱵᱟᱨ ᱡᱟᱦᱟᱸ ᱜᱷᱚᱴᱚᱱᱟᱭ ᱥᱟᱵ ᱨᱟᱠᱟᱵ ᱟᱠᱟᱫᱟ, ᱚᱱᱟ ᱫᱚ ᱱᱤᱛ ᱦᱚᱸ ᱥᱚᱢᱟᱡᱽ ᱨᱮ ᱢᱤᱫ ᱵᱟᱨ ᱧᱮᱞᱚᱜ ᱠᱟᱱ ᱜᱮᱭᱟ᱾ ᱟᱨ ᱚᱱᱟ ᱦᱤᱨᱚᱢ ᱥᱤᱠᱤᱲ ᱨᱮᱭᱟᱜ ᱥᱩᱸᱜᱟᱹ ᱥᱮᱸᱜᱮᱞ ᱛᱮ ᱚᱠᱟ ᱞᱮᱠᱟ ᱠᱚ ᱞᱚᱜ ᱨᱟᱯᱟᱜᱚᱜ ᱠᱟᱱᱟ, ᱚᱱᱟ ᱨᱮᱭᱟᱜ ᱪᱤᱛᱟᱹᱨ ᱜᱮ ᱱᱚᱣᱟ ᱦᱤᱨᱚᱢ ᱥᱤᱠᱤᱲ ᱠᱟᱹᱦᱱᱤ ᱨᱮᱫᱚᱭ ᱥᱟᱵ ᱨᱟᱠᱟᱵ ᱟᱠᱟᱫᱟ᱾ ᱫᱩᱨᱵᱤᱱ ᱜᱚᱢᱠᱮ ᱫᱚ ᱵᱤᱨᱵᱷᱩᱢ ᱡᱮᱞᱟ ᱥᱟᱶᱛᱮ ᱮᱴᱟᱜ ᱡᱮᱞᱟ ᱠᱚᱦᱚᱸᱭ ᱫᱟᱬᱟ ᱟᱹᱪᱩᱨ ᱟᱠᱟᱫᱟ ᱟᱨ ᱟᱛᱳ ᱰᱤᱦᱟᱹᱛ ᱨᱮ ᱨᱮᱸᱜᱮᱡ ᱥᱟᱱᱛᱟᱲ ᱪᱮᱛᱟᱱ ᱫᱤᱠᱩ ᱠᱤᱥᱟᱹᱬ ᱠᱚ ᱨᱚᱰᱚᱡ ᱨᱟᱸᱡᱟᱣ ᱠᱚ ᱪᱟᱞᱟᱣ ᱟᱠᱟᱫᱟ ᱟᱨ ᱠᱚ ᱦᱤᱨᱠᱟᱹ ᱟᱠᱚ ᱠᱟᱱ ᱛᱟᱦᱮᱸᱫ᱾ ᱚᱱᱟ ᱢᱩᱫᱽ ᱨᱮᱜᱮ ᱥᱟᱱᱛᱟᱲ ᱠᱩᱲᱤ ᱦᱚᱯᱚᱱᱟᱜ ᱤᱡᱽᱡᱚᱛ ᱦᱟᱛᱟᱣ ᱫᱚ ᱵᱟᱠᱚ ᱦᱤᱨᱠᱟᱹᱜ ᱠᱟᱱ ᱛᱟᱦᱮᱸᱫ᱾ ᱱᱚᱝᱠᱟᱱ ᱪᱤᱛᱟᱹᱨ ᱦᱚᱸ ᱟᱭᱟᱜ ᱟᱥᱤᱥ ᱠᱟᱹᱦᱱᱤ ᱨᱮᱭ ᱥᱟᱵ ᱨᱟᱠᱟᱵ ᱟᱠᱟᱫᱟ᱾ ᱧᱮᱞ ᱟᱠᱟᱫᱟᱭ ᱥᱚᱢᱟᱡᱽ ᱨᱮᱭᱟᱜ ᱱᱟᱱᱟ ᱦᱩᱱᱟᱹᱨ ᱪᱤᱛᱟᱹᱨ, ᱥᱚᱢᱟᱡᱽ ᱨᱮᱱ ᱦᱚᱲᱟᱜ ᱵᱟᱹᱲᱤᱡ ᱦᱟᱞᱚᱛ, ᱡᱟᱱ ᱚᱡᱷᱟᱣᱟᱜ ᱠᱟᱨᱫᱷᱟᱹᱱᱤ ᱛᱮ ᱨᱩᱣᱟᱹ ᱦᱟᱹᱥᱩ ᱨᱮ ᱞᱚᱴᱚᱯᱚᱴᱚ ᱠᱟᱛᱮ ᱠᱚ ᱜᱩᱡᱩᱜ ᱠᱟᱱᱟ, ᱟᱸᱫᱷᱟ ᱯᱟᱹᱛᱭᱟᱹᱣ ᱛᱮᱠᱚ ᱜᱷᱟᱹᱧᱪᱤ ᱜᱷᱩᱨᱟᱹᱜ ᱠᱟᱱᱟ᱾ ᱱᱚᱝᱠᱟᱱ ᱥᱚᱢᱟᱡᱽ ᱨᱮᱱ ᱦᱚᱲᱟᱜ ᱦᱟᱞᱚᱛ ᱧᱮᱞ ᱠᱟᱛᱮ ᱫᱩᱠ ᱮ ᱟᱴᱠᱟᱨ ᱟᱠᱟᱫᱟ᱾ ᱚᱱᱟᱛᱮ ᱫᱟᱲᱮ ᱠᱟᱹᱦᱱᱤ ᱨᱮᱫᱚ ᱰᱟᱹᱱ ᱚᱡᱷᱟ ᱡᱟᱱ ᱫᱚ ᱮᱠᱟᱞ ᱟᱸᱫᱷᱟ ᱯᱟᱹᱛᱭᱟᱹᱣ ᱠᱟᱱᱟ, ᱚᱱᱟᱭ ᱢᱮᱱ ᱦᱚᱪᱚ ᱟᱠᱟᱫᱟ᱾ ᱥᱚᱢᱟᱡᱽ ᱪᱮᱛᱟᱱ ᱨᱮ, ᱢᱟᱱᱣᱟ ᱪᱮᱛᱟᱱ ᱨᱮ ᱛᱤᱱᱟᱹᱜ ᱫᱩᱞᱟᱹᱲ ᱛᱟᱦᱮᱸ ᱞᱮᱱ ᱨᱮ ᱱᱚᱝᱠᱟ ᱫᱚ ᱚᱞᱚᱜᱚᱜᱼᱟ᱾ ᱩᱱ ᱵᱤᱫᱟᱹᱞ ᱫᱚ ᱵᱮᱥᱤᱨ ᱵᱷᱟᱜᱽ ᱜᱮ ᱪᱟᱥ ᱠᱟᱹᱢᱤ, ᱠᱤᱥᱟᱹᱬ ᱠᱟᱹᱢᱤ, ᱦᱟᱥᱟ ᱠᱟᱹᱢᱤ, ᱠᱷᱟᱫᱟᱱ ᱠᱟᱹᱢᱤ ᱛᱮᱠᱚ ᱟᱹᱥᱩᱞᱚᱜ ᱠᱟᱱ ᱛᱟᱦᱮᱸᱫ᱾ ᱚᱱᱟ ᱛᱟᱞᱟ ᱨᱮᱜᱮ ᱫᱩᱞᱟᱹᱲ ᱨᱮᱭᱟᱜ ᱩᱨᱜᱩᱢ ᱫᱟᱜ ᱨᱮᱠᱚ ᱰᱚᱞᱚᱝᱚᱜᱼᱟ ᱟᱨ ᱡᱩᱨᱤ ᱵᱟᱹᱜᱤ ᱠᱟᱛᱮ ᱮᱴᱟᱜ ᱴᱷᱮᱱ ᱠᱚ ᱡᱩᱨᱤ ᱨᱮᱭᱟᱜ ᱜᱷᱚᱴᱚᱱᱟ ᱦᱚᱸᱭ ᱥᱟᱵ ᱨᱟᱠᱟᱵ ᱟᱠᱟᱫᱟ᱾ ᱛᱟᱭᱚᱢ ᱫᱟᱨᱟᱢ ᱵᱷᱩᱞ ᱵᱩᱡᱷᱟᱹᱣ ᱠᱟᱛᱮ ᱟᱯᱟᱱ ᱟᱹᱯᱤᱱ ᱠᱟᱹᱦᱤᱥ ᱨᱮᱭᱟᱜ ᱫᱟᱨᱟᱝ ᱞᱚᱞᱚ ᱛᱮᱠᱚ ᱟᱛᱟᱨᱚᱜᱼᱟ ᱪᱷᱮᱸᱠ ᱪᱷᱮᱸᱠ᱾ ᱱᱚᱣᱟ ᱫᱚ ᱠᱟᱹᱦᱤᱥ ᱠᱟᱹᱦᱱᱤ ᱨᱮᱭ ᱥᱟᱵ ᱨᱟᱠᱟᱵ ᱟᱠᱟᱫᱟ᱾ ᱦᱤᱨᱫᱟᱹᱱ ᱠᱟᱹᱦᱱᱤ ᱨᱮ ᱢᱩᱨᱱᱤᱭᱟᱜ ᱥᱩᱴᱷᱟᱹᱢ ᱪᱩᱨᱤᱛ ᱟᱨ ᱥᱟᱦᱟᱣ ᱫᱟᱲᱮᱭ ᱥᱟᱵ ᱨᱟᱠᱟᱵ ᱟᱠᱟᱫᱟ᱾ ᱡᱟᱦᱟᱸᱭ ᱵᱩᱨᱫᱷᱤᱭᱟᱱ ᱵᱮᱦᱤᱨᱞᱟᱹ ᱠᱩᱲᱤ ᱦᱚᱯᱚᱱ ᱦᱚᱸ ᱦᱤᱨᱞᱟᱹ ᱥᱮ ᱡᱟᱸᱜᱟ ᱞᱟᱛᱟᱨ ᱨᱮ ᱦᱟᱥᱟ ᱠᱚ ᱦᱟᱹᱛᱲᱟᱹᱣ ᱧᱟᱢ ᱫᱟᱲᱮᱭᱟᱜᱼᱟ᱾ ᱱᱚᱣᱟ ᱠᱟᱹᱦᱱᱤ ᱯᱩᱛᱷᱤ ᱫᱚ ᱥᱚᱢᱟᱡᱽ ᱨᱮᱭᱟᱜ ᱟᱹᱨᱥᱤ ᱠᱟᱱ ᱜᱮᱭᱟ᱾ ᱢᱤᱢᱤᱫ ᱜᱚᱴᱟᱝ ᱠᱟᱹᱦᱱᱤ ᱯᱟᱲᱦᱟᱣ ᱮᱦᱚᱵ ᱞᱮᱠᱷᱟᱱ ᱢᱩᱪᱟᱹᱫ ᱨᱮᱭᱟᱜ ᱥᱟᱱᱟ ᱜᱮ ᱦᱤᱡᱩᱜᱼᱟ᱾ ᱵᱚᱨᱫᱷᱚᱢᱟᱱ ᱨᱮᱜᱮ ᱛᱟᱦᱮᱱ ᱡᱚᱠᱷᱮᱡ ᱨᱩᱣᱟᱹ ᱦᱟᱹᱥᱩ ᱠᱷᱟᱹᱛᱤᱨ ᱵᱚᱨᱫᱷᱚᱢᱟᱱ ᱨᱮᱭᱟᱜ ᱢᱤᱫ ᱱᱟᱨᱥᱤᱝ ᱦᱳᱢ ᱨᱮᱭ ᱵᱷᱚᱨᱛᱤᱭᱮᱱᱟ᱾ ᱫᱩᱨᱵᱤᱱ ᱥᱚᱨᱮᱱ ᱫᱚ ᱚᱸᱰᱮ ᱠᱷᱚᱱ ᱚᱲᱟᱜ ᱫᱚ ᱵᱟᱭ ᱨᱩᱣᱟᱹᱲ ᱞᱮᱱᱟ᱾ 2017 ᱥᱟᱞ ᱨᱮᱭᱟᱜ 30 ᱢᱮ ᱧᱤᱫᱟᱹ 3 ᱵᱟᱡᱟᱜ ᱚᱠᱛᱮ ᱱᱚᱣᱟ ᱡᱟᱱᱟᱢ ᱫᱤᱥᱚᱢ ᱫᱷᱩᱲᱤ ᱫᱷᱟᱹᱨᱛᱤ ᱵᱟᱹᱜᱤ ᱦᱚᱴᱚᱣᱟᱫᱟ᱾ ᱫᱩᱨᱵᱤᱱ ᱥᱚᱨᱮᱱ ᱫᱚ ᱥᱟᱱᱛᱟᱲᱤ ᱥᱟᱶᱦᱮᱫ ᱥᱮᱨᱢᱟ ᱨᱮᱱ ᱡᱩᱞᱩᱜ ᱤᱯᱤᱞ ᱜᱮ ᱢᱮᱱ ᱜᱟᱱᱚᱜᱼᱟ᱾ ᱥᱟᱱᱛᱟᱲᱤ ᱥᱟᱶᱦᱮᱫ ᱵᱟᱜᱽᱣᱟᱱ ᱥᱚᱵᱷᱟ ᱦᱚᱴᱚ ᱠᱟᱫᱟᱭ᱾ ᱥᱟᱱᱛᱟᱲᱤ ᱥᱚᱢᱟᱡᱽ ᱥᱟᱶᱦᱮᱫ ᱨᱮ ᱩᱱᱤᱭᱟᱜ ᱮᱱᱮᱢ ᱫᱚ ᱦᱤᱲᱤᱧᱚᱜ ᱞᱮᱠᱟᱱᱟᱜ ᱫᱚ ᱵᱟᱝ ᱠᱟᱱᱟ᱾ ᱡᱩᱜᱮ ᱡᱩᱜᱮ ᱡᱟᱭ ᱡᱩᱜᱽ ᱡᱮᱣᱮᱫ ᱜᱮ ᱡᱤᱭᱟᱹᱲ ᱜᱮ ᱛᱟᱦᱮᱱᱟ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱥᱟᱶᱦᱮᱫ ᱨᱮ ᱫᱩᱨᱵᱤᱱ ᱥᱚᱨᱮᱱᱟᱜ ᱮᱱᱮᱢ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤ ᱠᱮᱫᱟᱭ ᱜᱳᱨ ᱪᱚᱱᱫᱨᱚ ᱢᱩᱨᱢᱩ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱟᱨᱮ ᱥᱮᱨᱮᱧᱟ ᱠᱟᱱᱩᱨᱟᱢ ᱥᱚᱨᱮᱱ᱾ ᱤᱱᱟᱹ ᱵᱮᱜᱚᱨ ᱯᱷᱩᱱᱩᱨᱜᱟᱹᱞ ᱟᱲᱟᱝ ᱨᱮ ᱟᱸᱡᱚᱢᱚᱜᱼᱟ ᱦᱩᱞᱜᱟᱹᱨᱤᱭᱟᱹ ᱥᱮᱢ ᱯᱟᱨᱜᱟᱱᱟ ᱟᱨ ᱯᱤᱭᱟᱞᱯᱩᱨ ᱞᱟᱲᱟᱣᱱᱟ ᱫᱚᱥᱟᱨ ᱦᱟᱹᱴᱤᱧ᱾ ᱞᱟᱹᱭᱟᱭ ᱜᱮᱵᱽᱨᱤᱭᱮᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾